ᱛᱚ ᱜᱟᱛᱮ ᱠᱚ ᱥᱟᱱᱟᱢ ᱠᱚ ᱥᱟᱹᱜᱩᱱ ᱥᱮᱛᱟᱜ ᱟᱨ ᱥᱮᱛᱟᱜ ᱡᱚᱦᱟᱨ᱾ ᱛᱚ ᱱᱤᱛᱚᱜ ᱵᱟᱡᱟᱜ ᱠᱟᱱᱟ 5:30, ᱯᱨᱟᱭ 4:30 ᱠᱚᱨᱮᱧ ᱮᱵᱷᱮᱱ ᱮᱱᱟ ᱟᱨ ᱛᱚ ᱢᱮᱫ ᱵᱟᱝ ᱡᱟᱹᱯᱤᱫᱚᱜ ᱠᱟᱱᱟ ᱟᱨ ᱢᱚᱱᱮ ᱦᱩᱭᱩᱜ ᱠᱟᱱᱟ ᱡᱮ ᱱᱤᱛᱚᱜ ᱡᱩᱫᱤᱢ ᱡᱟᱹᱯᱤᱫ ᱨᱩᱣᱟᱹᱲᱟ ᱛᱟᱦᱞᱮ ᱵᱮᱨᱮᱫ ᱵᱟᱝ ᱵᱩᱡᱷᱟᱹᱣᱟ᱾ ᱛᱚ ᱚᱱᱟ ᱦᱚᱛᱮᱡ ᱛᱮ ᱵᱷᱳᱨ ᱨᱮ ᱵᱮᱨᱮᱫ ᱦᱩᱭ ᱠᱟᱱᱟ, ᱮᱠᱫᱚᱢ ᱯᱷᱟᱨᱪᱟ ᱠᱟᱛᱮ ᱦᱮᱡ ᱦᱩᱭ ᱠᱟᱱᱟ ᱥᱮᱛᱟᱜ ᱨᱮᱜᱮ ᱛᱮᱦᱮᱧ ᱫᱚ᱾ ᱟᱨ ᱱᱤᱛᱚᱜ ᱱᱟᱥᱛᱟ ᱵᱮᱱᱟᱣ ᱦᱩᱭᱩᱜᱼᱟ᱾ ᱮᱱᱠᱷᱟᱱ ᱠᱩᱠᱢᱩ ᱮᱵᱷᱮᱱ ᱟᱹᱣᱨᱤ ᱠᱤᱱ ᱵᱮᱨᱮᱫᱼᱟ ᱟᱨ ᱟᱡ ᱵᱟᱵᱟ ᱫᱚ ᱵᱮᱨᱮᱫ ᱠᱟᱛᱮ ᱢᱟᱴᱷ ᱮ ᱪᱟᱞᱟᱣ ᱮᱱᱟ᱾ ᱤᱧ ᱦᱚᱸ ᱢᱟᱴᱷ ᱤᱧ ᱪᱟᱞᱟᱜ ᱛᱟᱦᱮᱱ ᱜᱮᱭᱟ ᱢᱟᱡᱷᱮ ᱢᱚᱫᱽᱫᱷᱮ᱾ ᱛᱚ ᱤᱧ ᱦᱚᱸ ᱢᱟᱴᱷ ᱤᱧ ᱪᱟᱞᱟᱜ ᱛᱟᱦᱮᱱ ᱜᱮᱭᱟ ᱢᱟᱡᱷᱮ ᱢᱚᱫᱽᱫᱷᱮ, ᱛᱚ ᱛᱮᱦᱮᱧ ᱫᱚ ᱵᱟᱹᱧ ᱥᱮᱱ ᱞᱮᱱᱟ, ᱵᱟᱠᱷᱟᱡ ᱥᱚᱸᱜᱮ ᱥᱚᱸᱜᱮ ᱜᱮᱞᱤᱧ ᱪᱟᱞᱟᱜ ᱛᱟᱦᱮᱱᱟ᱾ ᱛᱚ ᱪᱚᱞᱚ ᱛᱚᱵᱮᱧ ᱩᱫᱩᱜ ᱟᱯᱮ ᱜᱮ ᱪᱮᱫ ᱠᱚ ᱥᱮᱛᱟᱜ ᱨᱮ ᱱᱟᱥᱛᱟᱧ ᱵᱮᱱᱟᱣᱮᱫᱼᱟ᱾ ᱛᱚ ᱱᱚᱜᱼᱚᱭ ᱡᱟᱦᱟᱸ ᱯᱮ ᱧᱮᱞ ᱧᱟᱢ ᱮᱫᱟ, ᱞᱚᱦᱚᱫ ᱟᱠᱟᱫᱤᱧ ᱦᱚᱞᱟ ᱟᱹᱭᱩᱵ ᱨᱮ, ᱱᱚᱣᱟ ᱫᱚ ᱦᱩᱭᱩᱜ ᱠᱟᱱᱟ ᱛᱚᱲᱠᱟ ᱰᱟᱞ ᱟᱨ ᱱᱟᱥᱮᱱᱟᱜ ᱢᱩᱥᱨᱤ ᱰᱟᱞ ᱟᱨ ᱢᱚᱴᱚᱨᱤᱧ ᱢᱮᱥᱟ ᱟᱠᱟᱫᱼᱟ, ᱛᱟᱦᱞᱮ ᱮᱠᱴᱩ ᱵᱷᱟᱜᱮ ᱧᱚᱜ ᱵᱩᱡᱩᱜᱼᱟ᱾ ᱞᱚᱦᱚᱫ ᱫᱚᱦᱚ ᱠᱟᱜ ᱠᱷᱟᱱ ᱫᱚ ᱯᱷᱩᱞᱟᱹᱣ ᱧᱚᱜᱚᱜᱼᱟ ᱥᱮ ᱞᱟᱹᱵᱤᱫ ᱧᱚᱜᱚᱜᱼᱟ, ᱮᱱᱠᱷᱟᱱ ᱛᱟᱲᱟᱛᱟᱲᱤ ᱥᱤᱫᱽᱫᱚᱜᱼᱟ᱾ ᱟᱨ ᱞᱚᱦᱚᱫ ᱠᱟᱛᱮ ᱜᱮ ᱛᱚᱲᱠᱟ ᱰᱟᱞ ᱠᱚᱫᱚ ᱤᱥᱤᱱ ᱛᱟᱦᱮᱱᱟᱠᱚ᱾ ᱛᱚ ᱱᱚᱜᱼᱚᱭ ᱛᱚᱲᱠᱟ ᱰᱟᱞ, ᱛᱚ ᱱᱚᱜᱼᱚᱭ ᱰᱟᱞ, ᱦᱮᱸ᱾ ᱛᱚ ᱱᱚᱣᱟ ᱨᱩᱴᱤ ᱥᱚᱸᱜᱮ ᱠᱤᱝᱵᱟ ᱫᱟᱠᱟ ᱥᱚᱸᱜᱮ ᱡᱚᱢ ᱞᱮᱠᱷᱟᱱ ᱟᱹᱰᱤ ᱵᱮᱥ ᱵᱩᱡᱩᱜ ᱛᱟᱦᱮᱱᱟ᱾ ᱮᱱᱛᱮ ᱨᱩᱴᱤ ᱥᱚᱸᱜᱮ ᱫᱚ ᱟᱨᱚ ᱵᱷᱟᱹᱞᱤ᱾ ᱟᱨ ᱨᱮᱥᱴᱩᱨᱮᱱᱴ ᱠᱚᱨᱮ ᱥᱮ ᱫᱚᱠᱟᱱ ᱠᱚᱨᱮ ᱡᱟᱦᱟᱸ ᱵᱚᱱ ᱡᱚᱢ ᱛᱟᱦᱮᱱᱟ, ᱛᱤᱱᱟᱹᱜ ᱱᱟᱯᱟᱭ ᱵᱩᱡᱩᱜᱼᱟ, ᱚᱱᱠᱟ ᱜᱮ ᱚᱲᱟᱜ ᱨᱮ ᱤᱥᱤᱱ ᱠᱟᱛᱮ ᱚᱱᱠᱟ ᱜᱮ ᱱᱟᱯᱟᱭ ᱵᱩᱡᱷᱟᱹᱜ ᱛᱟᱦᱮᱱᱟ ᱨᱩᱴᱤ ᱥᱚᱸᱜᱮ᱾ ᱟᱨ ᱟᱹᱨᱩᱵ ᱯᱷᱟᱨᱪᱟ ᱠᱟᱛᱮ ᱥᱤᱫᱽᱫᱷᱚ ᱫᱟᱜ ᱤᱧ ᱞᱚᱞᱚ ᱟᱠᱟᱫᱟ ᱵᱩᱞᱩᱝ ᱫᱤᱭᱮ, ᱛᱚ ᱚᱱᱟ ᱨᱮᱵᱚᱱ ᱠᱷᱟᱸᱡᱚᱭᱟ, ᱛᱚᱵᱮ ᱥᱤᱫᱽᱫᱷᱚᱜᱼᱟ᱾ ᱟᱨ ᱚᱱᱟ ᱥᱤᱫᱽᱫᱷᱚ ᱥᱤᱫᱽᱫᱷᱚ ᱛᱮᱜᱮ ᱟᱴᱟ ᱥᱤᱯᱤ ᱦᱩᱭᱩᱜᱼᱟ, ᱛᱟᱨᱯᱚᱨᱮ ᱨᱩᱴᱤ ᱦᱩᱭᱩᱜᱼᱟ᱾ ᱪᱚᱞᱚ ᱛᱚᱵᱮ ᱟᱹᱨᱩᱵ ᱞᱮᱛᱟᱵᱚᱱ ᱜᱤᱧ᱾ ᱛᱚ ᱜᱟᱛᱮ ᱠᱚ, ᱱᱚᱜᱼᱚᱭ ᱱᱚᱰᱮ ᱴᱟᱭᱤᱢ ᱠᱚᱞ ᱨᱮ ᱫᱟᱜ ᱡᱚᱨᱚ ᱟᱠᱟᱱᱟ᱾ ᱱᱚᱜᱼᱚᱭ ᱱᱤᱛᱚᱜ ᱜᱮ ᱟᱛᱟᱝ ᱦᱩᱭ ᱠᱟᱱᱟ, ᱱᱚᱣᱟ ᱫᱚ ᱥᱮᱛᱟᱜ ᱨᱮᱱᱟᱜ ᱫᱚ ᱟᱞᱚᱯᱮ ᱢᱚᱱᱮᱭᱟ ᱡᱮ ᱧᱤᱫᱟᱹ ᱨᱮᱱᱟᱜ ᱟᱛᱟᱝ ᱫᱟᱜ ᱠᱟᱱᱟ᱾ ᱱᱚᱜᱼᱚᱭ ᱱᱮᱜᱼᱮ ᱱᱤᱝᱠᱟᱹ ᱡᱚᱨᱚᱜ ᱛᱟᱦᱮᱱ ᱜᱮᱭᱟ, ᱥᱚᱵ ᱥᱚᱢᱚᱭ ᱜᱮ ᱱᱮᱜᱼᱮ ᱱᱤᱝᱠᱟᱹ ᱡᱚᱨᱚᱜᱼᱟ᱾ ᱡᱚᱠᱷᱚᱱ ᱡᱚᱨᱚᱜᱼᱟ ᱛᱚᱠᱷᱚᱱ ᱫᱚ ᱮᱠᱴᱩ ᱵᱮᱥᱤ ᱧᱚᱜ ᱡᱚᱨᱚᱜ ᱛᱟᱦᱮᱱᱟ, ᱡᱚᱠᱷᱚᱱ ᱴᱟᱭᱤᱢ ᱠᱟᱱᱟ ᱱᱚᱣᱟ ᱡᱚᱨᱚᱜ ᱨᱮᱱᱟᱜ ᱛᱚᱠᱷᱚᱱ ᱫᱚ ᱵᱮᱥᱤ ᱡᱚᱨᱚᱜ ᱛᱟᱦᱮᱱᱟ᱾ ᱛᱚ ᱱᱮᱜᱼᱮ ᱱᱤᱝᱠᱟᱹ ᱫᱚ ᱥᱚᱵ ᱥᱚᱢᱚᱭ ᱡᱚᱨᱚᱜᱼᱟ᱾ ᱛᱚ ᱚᱱᱟ ᱵᱟᱠᱷᱨᱟ ᱛᱮᱜᱮ ᱱᱚᱣᱟ ᱫᱟᱜ ᱛᱮᱜᱮ ᱵᱚᱱ ᱟᱹᱨᱩᱵᱟ ᱱᱚᱣᱟ ᱫᱟᱹᱞ᱾ ᱱᱚᱜᱼᱚᱭ ᱱᱚᱣᱟ ᱫᱟᱜ ᱛᱮᱜᱮ ᱵᱚᱱ ᱟᱹᱨᱩᱵᱟ᱾ ᱱᱚᱜᱼᱚᱭ ᱱᱚᱝᱠᱟ ᱵᱚᱰᱮ ᱵᱚᱰᱮ ᱮᱠᱴᱩ ᱤᱭᱟᱹᱣ ᱠᱟᱱᱟ, ᱥᱚᱨ ᱵᱟᱹᱭᱥᱟᱹᱣ ᱠᱟᱱᱟ ᱵᱚᱰᱮ ᱵᱚᱰᱮ, ᱛᱚ ᱚᱱᱟᱜᱮ ᱜᱤᱰᱤ ᱠᱟᱜ ᱦᱩᱭᱩᱜᱼᱟ ᱱᱚᱣᱟ ᱫᱟᱜ ᱫᱚ᱾ ᱱᱚᱝᱠᱟ ᱠᱟᱛᱮ ᱵᱚᱱ ᱟᱹᱨᱩᱵᱟ᱾ ᱵᱟᱡᱟᱨ ᱨᱮᱱᱟᱜ ᱡᱤᱱᱤᱥ ᱛᱚ ᱮᱠᱴᱩ ᱥᱟᱯᱷᱟ ᱥᱟᱹᱯᱷᱤ ᱜᱮ ᱤᱭᱟᱹ ᱞᱟᱜᱟᱜᱼᱟ᱾ ᱚᱱᱟ ᱢᱚᱴᱚᱨ ᱫᱚᱧ ᱞᱚᱦᱚᱫ ᱢᱮᱥᱟ ᱟᱠᱟᱫᱟ ᱠᱷᱟᱹᱞᱤ ᱜᱮ, ᱢᱚᱴᱚᱨ ᱟᱨ ᱚᱱᱟ ᱫᱟᱹᱞ ᱢᱮᱱᱟᱜᱼᱟ, ᱚᱱᱟ ᱫᱚᱧ ᱞᱚᱦᱚᱫ ᱢᱮᱥᱟ ᱟᱠᱟᱫᱼᱟ᱾ ᱛᱚ ᱱᱚᱜᱼᱚᱭ ᱯᱩᱨᱟᱹ ᱟᱹᱨᱩᱵ ᱯᱷᱟᱨᱪᱟ ᱦᱩᱭᱮᱱ ᱛᱟᱵᱚᱱᱟ᱾